ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱪᱮᱫᱚᱜᱼᱟ ᱚᱠᱛᱚ ᱤᱫᱤ ᱠᱟᱛᱮ᱾ ᱱᱚᱰᱮ ᱯᱮ ᱧᱮᱞ ᱧᱟᱢᱮᱫ ᱛᱟᱵᱚᱱᱟ, ᱢᱤᱫ ᱫᱷᱟᱨᱮ ᱨᱮ ᱢᱮᱱᱟᱜᱼᱟ ᱤᱝᱞᱤᱥ ᱛᱮ ᱟᱨ ᱢᱤᱫ ᱫᱷᱟᱨᱮ ᱨᱮ ᱢᱮᱱᱟᱜᱼᱟ ᱥᱟᱱᱛᱟᱲᱤ ᱚᱞ ᱪᱤᱠᱤ ᱛᱮ᱾ ᱚᱱᱟᱜᱮ ᱪᱮᱫ ᱞᱮᱠᱟ ᱵᱚᱱ ᱞᱟᱹᱭᱟ, ᱯᱟᱲᱦᱟᱣ ᱞᱮᱜᱮ ᱵᱚᱱ᱾ 60 seconds equal to 1 minute. 60 minutes equal to 1 hour. 24 hours equal to 1 day. 7 days equal to 1 week. 30 days equal to 1 month. 12 months equal to 1 years. 1 years equal to 365 days. ᱟᱨ ᱥᱟᱱᱛᱟᱲ ᱛᱮᱫᱚ ᱵᱚᱱ ᱞᱟᱹᱭᱟ, 60 ᱴᱤᱯᱤᱡ ᱵᱟᱨᱟᱵᱟᱨᱤ 1 ᱴᱤᱬᱤᱡ, 60 ᱴᱤᱬᱤᱡ ᱵᱟᱨᱟᱵᱟᱨᱤ 1 ᱴᱟᱲᱟᱝ, 24 ᱴᱟᱲᱟᱝ ᱵᱟᱨᱟᱵᱟᱨᱤ 1 ᱫᱤᱱ, 7 ᱫᱤᱱ ᱵᱟᱨᱟᱵᱟᱨᱤ 1 ᱦᱟᱯᱛᱟ, 30 ᱫᱤᱱ ᱵᱟᱨᱟᱵᱟᱨᱤ 1 ᱪᱟᱸᱫᱚ ᱥᱮ 1 ᱵᱚᱸᱜᱟ ᱦᱚᱸᱵᱚᱱ ᱞᱟᱹᱭ ᱜᱮᱭᱟ, 12 ᱪᱟᱸᱫᱚ ᱵᱟᱨᱟᱵᱟᱨᱤ 1 ᱥᱮᱨᱢᱟ, 1 ᱥᱮᱨᱢᱟ ᱵᱟᱨᱟᱵᱟᱨᱤ 365 ᱫᱤᱱ᱾